ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ ᱯᱨᱚᱵᱷᱩ ᱡᱤᱥᱩ ᱢᱟᱹᱥᱤᱭᱟᱜ ᱥᱚᱱᱚᱛ ᱧᱩᱛᱩᱢ ᱛᱮ ᱡᱟᱭ ᱢᱟᱹᱥᱤ ᱠᱤ, ᱡᱤᱥᱩ ᱢᱟᱨᱟᱝ᱾ ᱛᱮᱦᱮᱧᱟᱜ ᱱᱚᱣᱟ ᱵᱷᱤᱰᱤᱭᱳ ᱨᱮ ᱵᱚᱱ ᱟᱸᱡᱚᱢᱟ, ᱱᱚᱣᱟ ᱫᱷᱟᱹᱨᱛᱤ ᱛᱟᱲᱟᱢ ᱴᱩᱰᱟᱹᱜ ᱨᱮ ᱟᱢᱟᱜ ᱫᱩᱠ ᱡᱚᱠᱷᱮᱡ ᱥᱮ ᱟᱢᱟᱜ ᱢᱩᱥᱠᱤᱞ ᱡᱚᱠᱷᱮᱡ, ᱚᱱᱟ ᱫᱩᱠ ᱪᱟᱵᱟᱭ ᱞᱟᱹᱜᱤᱫ, ᱚᱱᱟ ᱢᱩᱥᱠᱤᱞᱟᱜ ᱪᱟᱵᱟᱭ ᱞᱟᱹᱜᱤᱫ ᱪᱮᱫ ᱞᱮᱠᱟᱛᱮ ᱟᱢᱮᱢ ᱥᱩᱨᱩᱜᱼᱟ ᱤᱥᱚᱨ ᱴᱷᱮᱡ, ᱥᱮ ᱚᱱᱟ ᱫᱩᱠ ᱛᱩᱞᱩᱡ, ᱚᱱᱟ ᱢᱩᱥᱠᱤᱞ ᱛᱩᱞᱩᱡ ᱪᱮᱫ ᱞᱮᱠᱟᱢ ᱞᱟᱹᱲᱦᱟᱹᱭᱟ, ᱱᱚᱣᱟ ᱵᱟᱵᱚᱛ ᱨᱮ ᱛᱮᱦᱮᱧᱟᱜ ᱱᱚᱣᱟ ᱵᱷᱤᱰᱤᱭᱳ ᱨᱮ ᱯᱩᱥᱴᱟᱹᱣ ᱛᱮᱧ ᱵᱟᱰᱟᱭ ᱦᱚᱪᱚ ᱵᱚᱱᱟ᱾ ᱟᱫᱚ ᱟᱢ ᱦᱚᱸ ᱠᱚᱭ ᱡᱚᱝ ᱨᱮ ᱵᱤᱥᱣᱟᱹᱥ ᱢᱮᱱᱟᱜ ᱛᱟᱢᱟ, ᱥᱮ ᱤᱥᱚᱨᱟᱜ ᱠᱟᱛᱷᱟ ᱯᱟᱲᱦᱟᱣ ᱨᱮ, ᱚᱱᱟ ᱫᱤᱥᱟᱹ ᱫᱚᱦᱚ ᱨᱮ, ᱚᱱᱟ ᱢᱤᱫ ᱮᱴᱟᱜ ᱠᱚ ᱴᱷᱮᱡ ᱞᱟᱹᱭ ᱦᱟᱹᱴᱤᱧ ᱨᱮ ᱟᱹᱰᱤ ᱨᱟᱹᱥᱠᱟᱹᱢ ᱟᱹᱭᱠᱟᱹᱣᱟ, ᱛᱚᱵᱮ ᱱᱚᱣᱟ ᱛᱮᱦᱮᱧᱟᱜ ᱱᱚᱣᱟ ᱵᱷᱤᱰᱤᱭᱳ ᱮᱦᱚᱵ ᱠᱷᱚᱡ ᱢᱩᱪᱟᱹᱫ ᱦᱟᱹᱵᱤᱡ ᱧᱮᱞ ᱢᱮ ᱟᱨ ᱯᱩᱥᱴᱟᱹᱣ ᱛᱮ ᱵᱟᱰᱟᱭ ᱢᱮ, ᱟᱢᱟᱜ ᱫᱩᱠ ᱛᱟᱠᱞᱤᱯ, ᱟᱢᱟᱜ ᱢᱩᱥᱠᱤᱞ ᱡᱚᱠᱷᱮᱡ ᱪᱮᱫ ᱞᱮᱠᱟᱛᱮ ᱚᱱᱟ ᱛᱩᱞᱩᱡ ᱟᱢᱮᱢ ᱞᱟᱹᱲᱦᱟᱹᱭᱟ ᱥᱮ ᱛᱤᱸᱜᱩ ᱫᱟᱨᱟᱢᱟᱢ ᱟᱢ᱾ ᱛᱮᱦᱮᱧᱟᱜ ᱱᱚᱣᱟ ᱵᱷᱤᱰᱤᱭᱳ ᱨᱮ ᱯᱩᱥᱴᱟᱹᱣ ᱛᱮᱢ ᱵᱟᱰᱟᱭᱟ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱠᱚᱭ ᱡᱚᱝ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ, ᱟᱨᱦᱚᱸ ᱵᱷᱤᱰᱤᱭᱳ ᱠᱚᱢ ᱧᱟᱢᱟ᱾ ᱟᱨ ᱚᱱᱟ ᱠᱚ ᱧᱮᱞ ᱠᱟᱛᱮ, ᱚᱱᱟ ᱠᱚ ᱵᱟᱰᱟᱭ ᱠᱟᱛᱮ, ᱟᱢ ᱦᱚᱸ ᱤᱥᱚᱨᱟᱜ ᱠᱟᱛᱷᱟ ᱵᱟᱵᱚᱛ ᱨᱮ ᱟᱭᱢᱟ ᱩᱛᱟᱹᱨᱮᱢ ᱪᱮᱫ ᱫᱟᱲᱮᱭᱟᱜᱼᱟ᱾ ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱫᱷᱚᱨᱚᱢ ᱡᱤᱭᱚᱱ ᱨᱮ ᱮᱠᱫᱚᱢᱮᱢ ᱥᱟᱵ ᱩᱨᱤᱡ ᱫᱟᱲᱮᱭᱟᱜᱼᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱤᱥᱚᱨ ᱟᱭᱟᱜ ᱫᱟᱭᱟ ᱛᱮ, ᱤᱥᱚᱨ ᱟᱭᱟᱜ ᱫᱩᱞᱟᱹᱲ ᱛᱮ, ᱥᱮ ᱫᱤᱱᱟᱹᱢ ᱫᱤᱱ ᱟᱵᱚᱣᱟᱜ ᱡᱤᱭᱚᱱ ᱨᱮ, ᱯᱨᱚᱛᱮᱠ ᱢᱟᱱᱣᱟᱣᱟᱜ ᱡᱤᱭᱚᱱ ᱨᱮ ᱢᱤᱫᱴᱮᱡ ᱠᱟᱹᱴᱤᱡ ᱯᱚᱱᱛᱷᱟ ᱥᱮ ᱚᱱᱟ ᱢᱟᱨᱟᱝ ᱯᱚᱱᱛᱷᱟᱢ ᱢᱮᱛᱟᱣᱟᱜᱼᱟ, ᱩᱱᱤᱭᱟᱜ ᱯᱚᱱᱛᱷᱟ ᱛᱟᱦᱮᱱ ᱠᱟᱱᱟ᱾ ᱟᱨ ᱚᱱᱠᱟ ᱞᱮᱠᱟᱛᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱤᱥᱚᱨ ᱫᱚᱭ ᱪᱟᱞᱟᱣ ᱵᱮᱱᱟᱣᱮᱫ ᱵᱚᱱᱟ ᱟᱨ ᱚᱱᱠᱟ ᱞᱮᱠᱟᱛᱮ ᱡᱚᱛᱚ ᱢᱩᱥᱠᱤᱞ ᱠᱷᱚᱡ ᱟᱵᱚᱭ ᱵᱟᱧᱪᱟᱣᱮᱫ ᱵᱚᱱ ᱠᱟᱱᱟ᱾ ᱟᱫᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱮᱦᱮᱧ ᱟᱹᱰᱤ ᱟᱭᱢᱟ ᱠᱚᱣᱟᱜ ᱡᱤᱭᱚᱱ ᱵᱚᱱ ᱧᱮᱞ ᱠᱮᱭᱟ, ᱫᱩᱠ ᱛᱟᱠᱞᱤᱯ ᱛᱮ, ᱵᱷᱟᱵᱽᱱᱟ ᱪᱤᱱᱛᱟᱹ ᱛᱮ, ᱨᱤᱱ ᱦᱟᱢᱟᱞ ᱵᱚᱡᱷᱟ ᱛᱮ, ᱨᱩᱣᱟᱹ ᱦᱟᱹᱥᱩ ᱛᱮ, ᱜᱷᱟᱨᱚᱸᱡᱽ ᱨᱮᱭᱟᱜ ᱵᱮᱥᱩᱞᱩᱠ ᱛᱮ, ᱥᱮ ᱟᱭᱢᱟ ᱨᱚᱠᱚᱢᱟᱜ ᱢᱩᱥᱠᱤᱞᱟᱜ ᱠᱚᱛᱮ ᱡᱟᱹᱵᱩᱱ ᱟᱠᱟᱱ ᱛᱟᱦᱮᱱ ᱠᱟᱱᱟ᱾ ᱢᱮᱛᱟᱜ ᱢᱮ, ᱥᱟᱭᱛᱟᱱ ᱫᱚ ᱩᱱᱠᱩᱣᱟᱜ ᱡᱤᱭᱚᱱ ᱨᱮ ᱚᱱᱠᱟ ᱞᱮᱠᱟᱛᱮᱭ ᱛᱚᱞ ᱡᱟᱹᱵᱩᱱ ᱠᱟᱜ ᱠᱚᱣᱟ, ᱟᱹᱰᱤ ᱢᱩᱥᱠᱤᱞᱮ ᱟᱹᱜᱩ ᱠᱟᱜᱼᱟ᱾ ᱟᱨ ᱚᱱᱠᱟ ᱞᱮᱠᱟᱛᱮ ᱩᱱᱠᱩ ᱠᱚ ᱵᱷᱟᱵᱽᱱᱟ ᱪᱤᱱᱛᱟᱹᱜ ᱠᱟᱱᱟ, ᱚᱱᱠᱟ ᱞᱮᱠᱟᱛᱮ ᱢᱤᱫ ᱦᱩᱫᱤᱥ ᱠᱚ ᱛᱟᱦᱮᱱ ᱠᱟᱱᱟ, ᱥᱤᱧ ᱧᱤᱫᱟᱹ ᱦᱩᱫᱤᱥ ᱨᱮᱭ ᱛᱟᱦᱮᱱ ᱠᱟᱱᱟ, ᱪᱤᱠᱟᱛᱮ ᱱᱚᱣᱟ ᱠᱷᱚᱱ ᱤᱧ ᱵᱟᱧᱪᱟᱜᱼᱟ᱾ ᱥᱟᱹᱨᱤᱜᱮ ᱛᱮᱦᱮᱧᱟᱜ ᱱᱚᱣᱟ ᱵᱷᱤᱰᱤᱭᱳ ᱢᱩᱪᱟᱹᱫ ᱦᱟᱹᱵᱤᱡ ᱮᱢ ᱧᱮᱞ ᱞᱮᱠᱷᱟᱱ ᱟᱢᱮᱢ ᱵᱟᱰᱟᱭ ᱫᱟᱲᱮᱭᱟᱜᱼᱟ, ᱤᱥᱚᱨᱟᱜ ᱠᱟᱛᱷᱟ, ᱢᱮᱛᱟᱜ ᱢᱮ ᱫᱷᱚᱨᱚᱢ ᱥᱚᱱᱚᱛ ᱥᱚᱥᱛᱚᱨ ᱯᱩᱛᱷᱤ ᱵᱟᱭᱵᱮᱞ ᱠᱷᱚᱡ ᱵᱚᱱ ᱯᱟᱲᱦᱟᱣᱟ ᱟᱨ ᱚᱱᱟ ᱫᱟᱢᱟᱱᱟᱜ ᱠᱟᱛᱷᱟ ᱛᱮᱦᱮᱧ ᱚᱠᱟ ᱫᱚ ᱟᱹᱰᱤ ᱡᱟᱹᱨᱩᱲᱟᱜ ᱠᱟᱱᱟ ᱟᱢ ᱞᱟᱹᱜᱤᱫ, ᱚᱱᱟ ᱵᱟᱰᱟᱭ ᱠᱟᱛᱮ ᱟᱢ ᱨᱮ ᱢᱤᱫᱴᱮᱡ ᱵᱤᱥᱣᱟᱹᱥ ᱦᱮᱡ ᱢᱟ᱾ ᱟᱨ ᱤᱥᱚᱨᱟᱜ ᱦᱚᱨ ᱨᱮ ᱟᱢᱮᱢ ᱡᱟᱢᱟᱲᱚᱜᱼᱟ᱾ ᱟᱨ ᱚᱱᱠᱟ ᱞᱮᱠᱟᱛᱮ ᱤᱥᱚᱨ ᱟᱨ ᱟᱢ ᱛᱟᱞᱟᱨᱮ ᱚᱱᱟ ᱛᱚᱱᱚᱞ ᱫᱚ ᱟᱹᱰᱤ ᱩᱨᱤᱡ ᱟᱠᱟᱱ ᱛᱟᱦᱮᱱᱟ᱾ ᱟᱨ ᱟᱢ ᱨᱮ ᱵᱤᱥᱣᱟᱹᱥ ᱦᱮᱡ ᱢᱟ, ᱟᱨ ᱚᱱᱠᱟ ᱠᱚᱭ ᱡᱚᱝ ᱡᱤᱭᱚᱱ ᱨᱮ ᱢᱤᱫᱴᱮᱡ ᱦᱟᱦᱟᱲᱟ ᱠᱟᱹᱢᱤ ᱟᱢᱮᱢ ᱧᱮᱞ ᱫᱟᱲᱮᱭᱟᱜᱼᱟ᱾ ᱚᱱᱟ ᱫᱚ ᱟᱢᱟᱜ ᱡᱤᱭᱚᱱ ᱨᱮ, ᱚᱱᱟ ᱫᱚ ᱟᱢᱟᱜ ᱜᱷᱟᱨᱚᱸᱡᱽ ᱨᱮ ᱥᱚᱫᱚᱨᱚᱜᱼᱟ᱾ ᱵᱟᱭᱵᱮᱞ ᱠᱚ ᱟᱵᱚ ᱵᱚᱱ ᱵᱟᱰᱟᱭ ᱠᱟᱜ ᱜᱮᱭᱟ, ᱥᱮ ᱟᱵᱚᱣᱟᱜ ᱠᱟᱹᱞᱤᱥᱤᱭᱟᱹ ᱠᱚᱨᱮ, ᱥᱮ ᱢᱟᱱᱚᱛᱟᱱ ᱪᱟᱞᱟᱣ ᱵᱮᱱᱟᱣ ᱠᱚ, ᱟᱵᱚᱣᱟᱜ ᱠᱟᱹᱞᱤᱥᱤᱭᱟᱹ ᱪᱟᱞᱟᱣ ᱵᱮᱱᱟᱣ ᱠᱚ, ᱟᱵᱚᱨᱮᱱ ᱪᱮᱪᱮᱫ ᱠᱚ ᱥᱮ ᱟᱹᱜᱤᱞ ᱦᱟᱯᱲᱟᱢ ᱠᱚ ᱦᱚᱛᱮᱛᱮ ᱟᱵᱚ ᱵᱚᱱ ᱵᱟᱰᱟᱭ ᱠᱟᱜᱼᱟ, ᱟᱸᱡᱚᱢ ᱠᱟᱜᱼᱟ ᱵᱚᱱ, ᱯᱟᱥᱮᱡ ᱟᱢ ᱦᱚᱸᱢ ᱯᱟᱲᱦᱟᱣ ᱠᱟᱜ ᱜᱮᱭᱟ᱾ ᱵᱟᱭᱵᱮᱞ ᱠᱚ ᱟᱢ ᱯᱩᱥᱴᱟᱹᱣ ᱛᱮᱢ ᱯᱟᱲᱦᱟᱣ ᱠᱟᱜᱼᱟ ᱟᱨ ᱥᱮᱢ ᱵᱟᱰᱟᱭ ᱠᱟᱜᱼᱟ᱾ ᱯᱷᱤᱞᱤᱥᱛᱤ ᱟᱨ ᱤᱥᱨᱟᱭᱮᱞ ᱠᱚ ᱛᱟᱞᱟᱨᱮ ᱟᱹᱰᱤ ᱢᱟᱨᱟᱝ ᱞᱟᱹᱲᱦᱟᱹᱭ ᱦᱩᱭᱩᱜ ᱠᱟᱱ ᱛᱟᱦᱮᱸᱧᱟ, ᱢᱮᱛᱟᱜ ᱢᱮ ᱟᱹᱰᱤ ᱢᱟᱨᱮ ᱞᱟᱹᱲᱦᱟᱹᱭ ᱦᱤᱡᱩᱜ ᱠᱟᱱ ᱛᱟᱦᱮᱸᱧᱟ, ᱟᱨ ᱩᱱᱠᱩ ᱫᱚ ᱡᱟᱣ ᱠᱚ ᱞᱟᱹᱲᱦᱟᱹᱭ ᱠᱟᱱ ᱛᱟᱦᱮᱸᱧᱟ᱾ ᱟᱨ ᱯᱷᱤᱞᱤᱥᱛᱤ ᱥᱮᱫ ᱠᱷᱚᱡ ᱚᱠᱚᱭ ᱫᱚ ᱟᱹᱰᱤ ᱢᱟᱨᱟᱝ ᱦᱚᱲᱮ ᱛᱟᱦᱮᱸ ᱠᱟᱱ ᱜᱚᱞᱤᱭᱟᱛ, ᱢᱤᱫᱴᱮᱱ ᱚᱸᱰᱮᱱᱤᱡ ᱥᱮᱱᱟᱭ ᱛᱟᱦᱮᱸ ᱠᱟᱱᱟ, ᱟᱹᱰᱤ ᱵᱷᱚᱭᱟᱱᱚᱠ ᱦᱚᱲ, ᱟᱹᱰᱤ ᱩᱥᱩᱞ, ᱟᱹᱰᱤ ᱢᱟᱨᱟᱝ᱾ ᱛᱮᱦᱮᱧ ᱚᱠᱟ ᱟᱵᱚ ᱥᱤᱢᱯᱚᱞ ᱦᱚᱲ ᱢᱮᱱᱟᱜ ᱵᱚᱱ, ᱥᱟᱫᱷᱟᱨᱚᱱ ᱦᱚᱲ ᱚᱠᱟ ᱢᱮᱱᱟᱜ ᱵᱚᱱ, ᱟᱵᱚᱣᱟᱜ ᱟᱠᱟᱨ ᱠᱷᱚᱡ ᱥᱮ ᱱᱮᱛᱟᱨ ᱨᱮᱱ ᱚᱠᱚᱭ ᱢᱟᱱᱣᱟ ᱠᱚ ᱢᱮᱱᱟᱜ ᱠᱚ, ᱩᱱᱠᱩ ᱠᱷᱚᱡ ᱫᱚ ᱟᱹᱰᱤ ᱩᱥᱩᱞ ᱟᱨ ᱟᱹᱰᱤ ᱢᱟᱨᱟᱝ ᱮ ᱛᱟᱦᱮᱸ ᱠᱟᱱᱟ᱾ ᱢᱮᱛᱟᱜ ᱢᱮ, ᱧᱮᱞᱚᱜ ᱛᱮ ᱟᱹᱰᱤ ᱩᱥᱩᱞ ᱟᱨ ᱟᱹᱰᱤ ᱢᱟᱨᱟᱝ, ᱟᱹᱰᱤ ᱫᱟᱲᱮ ᱥᱚᱠᱛᱤ ᱛᱟᱦᱮᱸ ᱠᱟᱱ ᱛᱟᱭᱟ᱾ ᱚᱱᱠᱟ ᱞᱮᱠᱟᱛᱮ ᱯᱷᱤᱞᱤᱥᱛᱤ ᱨᱮᱱ ᱦᱚᱲ ᱠᱚᱫᱚ ᱥᱮ ᱩᱱᱠᱩ ᱯᱷᱟᱹᱫ ᱠᱚᱫᱚ ᱵᱟᱠᱚ ᱵᱚᱛᱚᱨᱚᱜ ᱠᱟᱱ ᱛᱟᱦᱮᱸᱱᱟ᱾ ᱛᱚᱵᱮ ᱤᱥᱨᱟᱭᱮᱞ ᱠᱚ ᱥᱮᱡ ᱠᱷᱚᱡ ᱦᱚᱸ ᱚᱠᱚᱭ ᱫᱚ ᱥᱟᱩᱞ ᱨᱟᱡᱟᱭ ᱛᱟᱦᱮᱸ ᱠᱟᱱ, ᱩᱱᱠᱩ ᱨᱮᱱ ᱪᱟᱞᱟᱣ ᱵᱮᱱᱟᱣ ᱚᱠᱚᱭ ᱥᱟᱩᱞ ᱮ ᱛᱟᱦᱮᱸ ᱠᱟᱱ ᱤᱥᱨᱟᱭᱮᱞ ᱠᱚ ᱥᱮᱡ ᱠᱷᱚᱡ, ᱩᱱᱤ ᱥᱟᱩᱞ ᱨᱟᱡᱟ ᱟᱱᱰᱟᱨ ᱨᱮ ᱥᱮ ᱥᱟᱩᱞ ᱨᱟᱡᱟ ᱴᱷᱮᱡ ᱫᱟᱣᱩᱫ ᱨᱮᱱ ᱵᱚᱭᱦᱟ ᱠᱚᱦᱚᱸ ᱠᱚ ᱠᱟᱹᱢᱤ ᱠᱟᱱ ᱛᱟᱦᱮᱸᱱᱟ᱾ ᱟᱨ ᱢᱮᱛᱟᱜ ᱢᱮ, ᱠᱟᱹᱢᱤ ᱫᱚ ᱪᱮᱫ? ᱩᱱᱠᱩ ᱨᱮᱱ ᱥᱟᱩᱞ ᱨᱟᱡᱟ ᱴᱷᱮᱡ ᱥᱮᱱᱟ ᱠᱚᱠᱚ ᱛᱟᱦᱮᱸ ᱠᱟᱱᱟ᱾ ᱥᱮᱱᱟ ᱠᱚ ᱨᱮᱭᱟᱜ, ᱢᱮᱛᱟᱜ ᱢᱮ, ᱚᱸᱰᱮᱱ ᱠᱚ ᱥᱮᱱᱤᱠ ᱠᱚ ᱛᱟᱦᱮᱸ ᱠᱟᱱᱟ᱾ ᱩᱱᱤ ᱥᱮᱡ ᱠᱷᱚᱡ ᱠᱚ ᱞᱟᱹᱲᱦᱟᱹᱭ ᱠᱟᱱ ᱛᱟᱦᱮᱸᱱᱟ, ᱩᱱᱤ ᱥᱮᱡ ᱠᱷᱚᱡ ᱠᱚ ᱠᱟᱹᱢᱤᱭᱮᱫ ᱠᱟᱱ ᱛᱟᱦᱮᱸᱱᱟ᱾ ᱟᱨ ᱯᱷᱤᱞᱤᱥᱛᱤ ᱟᱨ ᱤᱥᱨᱟᱭᱮᱞ ᱠᱚ ᱛᱟᱞᱟᱨᱮ ᱞᱟᱹᱲᱦᱟᱹᱭ ᱦᱩᱭᱮᱱ ᱛᱮ ᱵᱟᱱᱟᱨ ᱫᱤᱥᱚᱢ ᱨᱮᱱ ᱥᱮᱱᱟ ᱠᱚ, ᱵᱟᱱᱟᱨ ᱫᱤᱥᱚᱢ ᱨᱮ ᱩᱱᱠᱩ ᱯᱷᱟᱹᱫ ᱠᱚᱫᱚ ᱠᱚ ᱟᱢᱱᱮ ᱥᱟᱢᱱᱮ ᱠᱟᱱᱟ᱾ ᱟᱨ ᱤᱥᱨᱟᱭᱮᱞ ᱨᱮᱱ ᱟᱭᱢᱟ ᱩᱛᱟᱹᱨ ᱥᱮᱱᱟ ᱠᱚ ᱜᱚᱡ ᱦᱚᱪᱚᱭᱮᱱᱟ᱾ ᱪᱮᱫᱟᱜ ᱛᱮ ᱯᱷᱤᱞᱤᱥᱛᱤ ᱥᱮᱫ ᱠᱷᱚᱡ ᱫᱚ ᱟᱹᱰᱤ ᱢᱟᱨᱟᱝ ᱵᱷᱚᱭᱟᱱᱚᱠ ᱥᱮᱱᱟᱭ ᱛᱟᱦᱮᱸ ᱠᱟᱱᱟ, ᱧᱮᱞᱚᱜ ᱨᱮ ᱟᱹᱰᱤ ᱢᱟᱨᱟᱝ, ᱟᱹᱰᱤ ᱫᱟᱲᱮ ᱥᱚᱠᱛᱤ᱾ ᱢᱤᱫ ᱜᱷᱟᱹᱲᱤ ᱛᱮ ᱟᱭᱢᱟ ᱩᱛᱟᱹᱨ ᱤᱥᱨᱟᱭᱮᱞ ᱨᱮᱱ ᱥᱮᱱᱟ ᱠᱚᱭ ᱜᱚᱡ ᱮᱫ ᱠᱚ ᱛᱟᱦᱮᱸᱱᱟ᱾ ᱛᱚᱵᱮ ᱱᱚᱝᱠᱟ ᱱᱚᱝᱠᱟ ᱞᱟᱹᱲᱦᱟᱹᱭ ᱞᱟᱹᱲᱦᱟᱹᱭ ᱛᱮ ᱟᱹᱰᱤ ᱟᱭᱢᱟ ᱩᱛᱟᱹᱨ ᱤᱥᱨᱟᱭᱮᱞ ᱨᱮᱱ ᱥᱮᱱᱟ ᱠᱚ ᱜᱚᱡ ᱦᱚᱪᱚᱭᱮᱱᱟ᱾ ᱟᱨ ᱚᱱᱠᱟ ᱞᱮᱠᱟᱛᱮ ᱩᱱᱠᱩ ᱨᱮᱫᱚ ᱢᱤᱫᱴᱮᱱ ᱵᱚᱛᱚᱨ ᱦᱮᱡ ᱮᱱᱟ, ᱪᱮᱫᱟᱜ ᱛᱮ ᱟᱭᱢᱟ ᱩᱛᱟᱹᱨ ᱯᱷᱟᱹᱫ ᱠᱚᱫᱚ ᱠᱚ ᱟᱹᱫᱷᱤ ᱪᱟᱵᱟᱭᱮᱱᱟ᱾ ᱚᱸᱰᱮᱱ ᱠᱚ ᱥᱤᱯᱟᱹᱦᱤ ᱫᱚ, ᱤᱥᱨᱟᱭᱮᱞ ᱨᱮᱱ ᱥᱤᱯᱟᱹᱦᱤ ᱫᱚᱠᱚ ᱟᱹᱫᱷᱤ ᱪᱟᱵᱟ ᱦᱚᱪᱚᱭᱮᱱᱟ, ᱜᱚᱡ ᱜᱚᱡ ᱛᱮᱠᱚ ᱠᱚᱢ ᱪᱟᱵᱟᱭᱮᱱᱟ᱾ ᱟᱨ ᱱᱚᱝᱠᱟ ᱞᱮᱠᱟᱛᱮ ᱩᱱᱠᱩ ᱨᱮ ᱵᱚᱛᱚᱨ ᱦᱮᱡ ᱮᱱᱟ᱾ ᱛᱚᱵᱮ ᱚᱱᱠᱟ ᱜᱮ ᱱᱚᱣᱟ ᱠᱟᱛᱷᱟ ᱫᱚ ᱫᱟᱣᱩᱫ ᱦᱟᱹᱵᱤᱡ ᱛᱟᱦᱮᱸ ᱠᱟᱱᱟ᱾ ᱟᱨ ᱫᱟᱣᱩᱫ ᱨᱮᱱ ᱟᱭᱢᱟ ᱵᱚᱭᱦᱟ ᱠᱚ ᱛᱟᱦᱮᱸ ᱠᱟᱱᱟ, ᱢᱮᱛᱟᱜ ᱢᱮ ᱚᱸᱰᱮ ᱯᱮ ᱵᱚᱭᱦᱟ ᱠᱚ ᱠᱟᱹᱢᱤ ᱠᱟᱱ ᱛᱟᱦᱮᱸᱱᱟ᱾ ᱟᱨ ᱫᱟᱣᱩᱫ ᱫᱚ ᱡᱚᱛᱚ ᱠᱷᱚᱡ ᱠᱟᱹᱴᱤᱡ ᱮ ᱛᱟᱦᱮᱸ ᱠᱟᱱᱟ᱾ ᱟᱨ ᱩᱱᱤ ᱫᱚ ᱟᱡ ᱵᱟᱵᱟ ᱨᱮᱱ ᱜᱟᱹᱭ ᱰᱟᱝᱨᱟ ᱢᱤᱦᱩ ᱢᱮᱨᱚᱢᱮ ᱜᱩᱯᱤ ᱠᱟᱱ ᱛᱟᱦᱮᱸᱱᱟ, ᱢᱮᱛᱟᱜ ᱢᱮ ᱚᱲᱟᱜ ᱨᱮᱜᱮᱭ ᱛᱟᱦᱮᱸ ᱠᱟᱱᱟ᱾ ᱟᱫᱚ ᱩᱱᱤ ᱫᱟᱣᱩᱫ ᱫᱚ ᱩᱱ ᱡᱚᱠᱷᱮᱡ ᱟᱡ ᱨᱮᱱ ᱵᱚᱭᱦᱟ ᱠᱚ ᱛᱩᱞᱩᱡ, ᱢᱮᱛᱟᱜ ᱢᱮ ᱟᱡ ᱨᱮᱱ ᱫᱟᱫᱟ ᱛᱟᱠᱚ ᱛᱩᱞᱩᱡ ᱧᱟᱯᱟᱢᱚᱜ ᱮ ᱦᱮᱡ ᱠᱟᱱ ᱛᱟᱦᱮᱸᱱᱟ᱾ ᱟᱨ ᱤᱱᱟᱹ ᱥᱚᱢᱚᱭ ᱨᱮ ᱵᱟᱰᱟᱭ ᱠᱮᱫᱟ ᱱᱚᱰᱮ ᱫᱚ ᱤᱥᱨᱟᱭᱮᱞ ᱟᱨ ᱯᱷᱤᱞᱤᱥᱛᱤ ᱛᱟᱞᱟᱨᱮ ᱟᱹᱰᱤ ᱢᱟᱨᱟᱝ ᱞᱟᱹᱲᱦᱟᱹᱭ ᱦᱩᱭᱩᱜ ᱠᱟᱱᱟ᱾ ᱛᱚᱵᱮ ᱫᱟᱣᱩᱫ ᱨᱮ ᱢᱤᱫᱴᱮᱱ ᱦᱩᱫᱤᱥ ᱦᱮᱡ ᱮᱱᱟ, ᱤᱧ ᱫᱟᱫᱟ ᱛᱟᱠᱚᱧ ᱜᱚᱲᱚ ᱟᱠᱚᱣᱟ, ᱤᱧ ᱫᱟᱫᱟ ᱛᱟᱠᱚ ᱛᱩᱞᱩᱡ, ᱤᱧ ᱫᱟᱫᱟ ᱛᱟᱠᱚᱧ ᱜᱚᱲᱚ ᱟᱠᱚᱣᱟ, ᱟᱨ ᱩᱱᱠᱩ ᱛᱩᱞᱩᱡ ᱤᱧᱤᱧ ᱪᱟᱞᱟᱜᱼᱟ ᱚᱱᱟ ᱞᱟᱹᱲᱦᱟᱹᱭ ᱨᱮᱭᱟᱜ ᱚᱠᱟ ᱢᱚᱭᱫᱟᱱ ᱨᱮ, ᱨᱚᱱᱵᱷᱩᱢᱤ ᱚᱠᱟ ᱠᱟᱱ, ᱚᱱᱟ ᱢᱚᱭᱫᱟᱱ ᱨᱮ ᱚᱠᱟ ᱞᱟᱹᱲᱦᱟᱹᱭ ᱦᱩᱭᱩᱜ ᱠᱟᱱ, ᱚᱱᱟ ᱞᱟᱹᱲᱦᱟᱹᱭ ᱴᱟᱺᱰᱤ ᱨᱮ ᱫᱟᱣᱩᱫ ᱦᱚᱸᱭ ᱪᱟᱞᱟᱣ ᱮᱱᱟ᱾ ᱟᱨ ᱚᱸᱰᱮ ᱧᱮᱞ ᱠᱮᱫᱟ ᱚᱸᱰᱮᱱᱟᱜ ᱥᱛᱷᱤᱛᱤ, ᱦᱟᱱᱛᱮ ᱠᱷᱚᱡ ᱦᱚᱸ ᱟᱭᱢᱟ ᱩᱛᱟᱹᱨ ᱥᱮᱱᱟ ᱠᱚ ᱛᱤᱸᱜᱩ ᱟᱠᱟᱱᱟ, ᱱᱚᱛᱮ ᱠᱷᱚᱡ ᱦᱚᱸ ᱟᱭᱢᱟ ᱩᱛᱟᱹᱨ ᱥᱮᱱᱟ ᱠᱚ ᱛᱤᱸᱜᱩ ᱟᱠᱟᱱᱟ, ᱢᱮᱛᱟᱜ ᱢᱮ ᱮᱠᱫᱚᱢ ᱱᱤᱛ ᱞᱟᱹᱲᱦᱟᱹᱭ ᱪᱟᱣᱜᱮ ᱦᱩᱭᱩᱜ ᱠᱟᱱᱟ ᱟᱨ ᱟᱹᱰᱤ ᱜᱷᱟᱢᱟᱥᱟᱱ ᱞᱟᱹᱲᱦᱟᱹᱭ ᱦᱩᱭᱩᱜ ᱠᱟᱱᱟ᱾ ᱛᱚᱵᱮ ᱫᱟᱣᱩᱫ ᱮ ᱢᱮᱱᱫᱟ, "ᱤᱧᱤᱧ ᱪᱟᱞᱟᱜᱼᱟ ᱞᱟᱹᱲᱦᱟᱹᱭ᱾" ᱟᱫᱚ ᱫᱟᱣᱩᱫ ᱫᱚ ᱩᱱ ᱡᱚᱠᱷᱮᱡ ᱟᱹᱰᱤ ᱠᱟᱹᱴᱤᱡ ᱜᱮᱭ ᱛᱟᱦᱮᱸ ᱠᱟᱱᱟ, ᱢᱮᱛᱟᱜ ᱢᱮ ᱥᱚᱥᱛᱚᱨ ᱨᱮ ᱚᱞ ᱟᱠᱟᱱᱟ, ᱩᱞᱤ ᱫᱟᱜ ᱦᱚᱸ ᱡᱚᱨᱚᱜ ᱠᱟᱱ ᱛᱟᱦᱮᱸᱱᱟ ᱟᱨ ᱮᱱᱮ ᱵᱚᱞᱮ ᱦᱟᱨᱟ ᱜᱚᱫᱚᱜ ᱠᱚᱲᱟᱭ ᱛᱟᱦᱮᱸ ᱠᱟᱱᱟ᱾ ᱛᱚᱵᱮ ᱞᱟᱹᱲᱦᱟᱹᱭ ᱞᱟᱹᱜᱤᱫ ᱮ ᱞᱟᱦᱟ ᱥᱮᱡ ᱮᱱᱟ, ᱢᱮᱛᱟᱜ ᱢᱮ ᱯᱷᱤᱞᱤᱥᱛᱤ ᱨᱮᱱ ᱥᱮᱱᱟ ᱠᱚ ᱥᱮᱡ, ᱯᱷᱤᱞᱤᱥᱛᱤ ᱫᱤᱥᱚᱢ ᱨᱮᱱ ᱚᱠᱚᱭ ᱥᱤᱯᱟᱹᱦᱤ ᱠᱚ ᱢᱮᱱᱟᱜ ᱠᱚ, ᱩᱱᱠᱩ ᱥᱤᱯᱟᱹᱦᱤ ᱠᱚ ᱥᱮᱡ ᱮ ᱞᱟᱦᱟ ᱤᱫᱤᱜ ᱠᱟᱱᱟ᱾ ᱟᱫᱚ ᱚᱱᱛᱮ ᱠᱷᱚᱡ ᱠᱚ ᱧᱮᱞ ᱠᱮᱫᱮᱭᱟ ᱯᱷᱤᱞᱤᱥᱛᱤ ᱨᱮᱱ ᱚᱠᱚᱭ ᱟᱹᱰᱤ ᱢᱟᱨᱟᱝ ᱦᱚᱲ ᱜᱚᱞᱤᱭᱟᱛ ᱮ ᱛᱟᱦᱮᱸ ᱠᱟᱱ, ᱜᱚᱞᱤᱭᱟᱛ ᱧᱩᱛᱩᱢᱟᱱ ᱚᱠᱚᱭ ᱟᱹᱰᱤ ᱢᱟᱨᱟᱝ ᱥᱤᱯᱟᱹᱦᱤ ᱛᱟᱦᱮᱸ ᱠᱟᱱ, ᱢᱟᱨᱟᱝ ᱚᱠᱚᱡ ᱦᱚᱲ, ᱧᱮᱞᱚᱜ ᱨᱮ ᱟᱹᱰᱤ ᱢᱟᱨᱟᱝ ᱟᱨ ᱟᱹᱰᱤ ᱵᱚᱛᱚᱨᱮ ᱧᱮᱞᱚᱜ ᱠᱟᱱ ᱛᱟᱦᱮᱸᱱᱟ᱾ ᱩᱱᱤ ᱚᱱᱠᱟᱭᱮᱫᱟ, "ᱟᱢ ᱫᱚ ᱤᱧ ᱴᱷᱮᱱ ᱦᱮᱡ ᱠᱟᱱ, ᱟᱢ ᱫᱚ ᱤᱧ ᱴᱷᱮᱱ ᱦᱮᱡ ᱠᱟᱱᱟ, ᱟᱢ ᱫᱚ ᱪᱮᱫ ᱮᱢ ᱪᱤᱠᱟ ᱫᱟᱲᱮᱭᱟᱜᱼᱟ? ᱟᱢ ᱫᱚ ᱴᱷᱮᱸᱜᱟᱢ ᱥᱟᱵ ᱟᱹᱜᱩ ᱟᱠᱟᱫ ᱤᱧ ᱫᱟᱞᱮᱧ ᱞᱟᱹᱜᱤᱫ, ᱤᱧ ᱫᱚᱧ ᱪᱤᱞᱤ ᱠᱟᱱᱟ?" ᱚᱱᱠᱟ ᱞᱮᱠᱟᱛᱮ ᱩᱱᱤ ᱧᱮᱞᱛᱮ ᱩᱱᱠᱩ ᱯᱷᱤᱞᱤᱥᱛᱤ ᱨᱮᱱ ᱚᱠᱚᱭ ᱥᱤᱯᱟᱹᱦᱤ ᱠᱚ ᱠᱟᱱ ᱠᱚ, ᱩᱱᱠᱩ ᱫᱚᱠᱚ ᱞᱟᱸᱫᱟᱭᱮᱫᱟ, ᱢᱮᱛᱟᱜ ᱢᱮ ᱢᱟᱡᱟᱠ ᱴᱷᱟᱴᱴᱟᱣᱟᱭ ᱠᱟᱱᱟ ᱠᱚ, ᱞᱟᱸᱫᱟᱣᱟᱭ ᱠᱟᱱᱟ ᱠᱚ, "ᱚ, ᱟᱢᱮᱢ ᱜᱚᱡ ᱮᱭᱟ?" ᱚ, ᱟᱢ ᱫᱚ ᱩᱱᱠᱩ, ᱩᱱᱤ ᱫᱟᱣᱩᱫ ᱫᱚ ᱚᱸᱰᱮᱭ ᱪᱟᱞᱟᱣᱱᱟ ᱟᱨᱮ ᱥᱩᱨ ᱠᱟᱱᱟ᱾ ᱫᱟᱣᱩᱫ ᱚᱸᱰᱮᱭ ᱪᱟᱞᱟᱣᱱᱟ, ᱥᱩᱨ ᱠᱟᱱᱟ, ᱟᱡ ᱨᱮᱱ ᱫᱟᱫᱟ ᱛᱟᱠᱚ ᱚᱠᱟ ᱫᱚ ᱞᱮᱴᱮᱡ ᱦᱚᱪᱚᱜ ᱠᱟᱱ ᱠᱚ, ᱵᱟᱠᱚ ᱫᱟᱲᱮᱜ ᱠᱟᱱᱟ, ᱥᱮ ᱠᱚ ᱞᱟᱜᱟ ᱥᱩᱨ ᱦᱚᱪᱚᱜ ᱠᱟᱱᱟ᱾ ᱢᱮᱛᱟᱜ ᱢᱮ, ᱟᱠᱚᱣᱟᱜ ᱚᱠᱟ ᱤᱥᱨᱟᱭᱮᱞ ᱠᱚᱣᱟᱜ ᱚᱠᱟ ᱡᱟᱭᱜᱟ ᱥᱮᱫ ᱠᱟᱱᱟ, ᱚᱱᱛᱮ ᱠᱚ ᱯᱟᱹᱪᱷᱞᱟᱹᱣ ᱤᱫᱤᱜ ᱠᱟᱱᱟ, ᱯᱟᱹᱪᱷᱞᱟᱹᱣ ᱤᱫᱤᱜ ᱠᱟᱱᱟ᱾ ᱟᱨ ᱩᱱᱠᱩ ᱤᱥᱨᱟᱭᱮᱞ ᱠᱚ, ᱩᱱᱠᱩ ᱯᱷᱤᱞᱤᱥᱛᱤ ᱨᱮᱱ ᱠᱚᱫᱚ ᱠᱚ ᱞᱟᱦᱟ ᱤᱫᱤᱜ ᱠᱟᱱᱟ, ᱞᱟᱦᱟ ᱤᱫᱤᱜ ᱠᱟᱱᱟ ᱠᱚ᱾ ᱫᱟᱣᱩᱫ ᱫᱚ ᱱᱚᱣᱟ ᱧᱮᱞ ᱠᱟᱛᱮ ᱮ ᱢᱮᱱᱫᱟ, "ᱤᱧ ᱦᱚᱸᱧ ᱞᱟᱹᱲᱦᱟᱹᱭᱟ᱾" ᱟᱨ ᱩᱱᱤ ᱫᱟᱣᱩᱫ ᱧᱮᱞ ᱠᱟᱛᱮ ᱯᱷᱤᱞᱤᱥᱛᱤ ᱨᱮᱱ ᱟᱭᱢᱟ ᱦᱚᱲ ᱠᱚᱫᱚ ᱠᱚ ᱞᱟᱸᱫᱟᱭᱮᱫᱟ ᱟᱨ ᱠᱚ ᱴᱷᱟᱴᱴᱟᱣᱟᱭ ᱠᱟᱱᱟ ᱟᱨ ᱠᱚ ᱢᱟᱡᱟᱠ ᱠᱚ ᱩᱲᱟᱹᱣᱫᱟ ᱩᱱᱤᱭᱟᱜ᱾ ᱟᱨ ᱱᱚᱝᱠᱟ ᱞᱮᱠᱟᱛᱮ ᱫᱟᱣᱩᱫ ᱮ ᱢᱮᱱᱫᱟ, "ᱟᱢ ᱫᱚ ᱤᱧ ᱴᱷᱮᱡ ᱴᱷᱮᱸᱜᱟᱣᱟᱱ ᱛᱮ, ᱟᱢ ᱫᱚ ᱤᱧ ᱴᱷᱮᱡ ᱵᱚᱨᱞᱚᱝᱟᱱ ᱛᱮ, ᱟᱨ ᱟᱢ ᱫᱚ ᱤᱧ ᱴᱷᱮᱡ ᱯᱷᱟᱞᱟᱣᱟᱱ ᱛᱮ ᱞᱟᱹᱲᱦᱟᱹᱭ ᱞᱟᱹᱜᱤᱫ ᱮᱢ ᱦᱮᱡ ᱠᱟᱱᱟ, ᱢᱮᱱᱠᱷᱟᱡ ᱤᱧ ᱫᱚ..." ᱱᱚᱰᱮ ᱢᱤᱫᱴᱤᱡ ᱠᱟᱛᱷᱟ ᱠᱟᱱᱟ, ᱱᱚᱣᱟ ᱯᱟᱴ ᱫᱚᱵᱚᱱ ᱯᱟᱲᱦᱟᱣ ᱠᱮᱭᱟ, ᱡᱩᱫᱤ ᱟᱢ ᱴᱷᱮᱡ ᱦᱚᱸ ᱵᱟᱭᱵᱮᱞ ᱢᱮᱱᱟᱜ ᱠᱷᱟᱡ᱾ ᱫᱟᱣᱩᱫ ᱚᱸᱰᱮᱭ ᱪᱟᱞᱟᱣ ᱥᱩᱨ ᱮᱱᱟ ᱟᱨ ᱩᱱᱤ ᱯᱷᱤᱞᱤᱥᱛᱤ ᱨᱮᱱ ᱩᱱᱤ ᱢᱟᱨᱟᱝ ᱚᱠᱚᱡ ᱦᱚᱲ, ᱚᱠᱚᱭ ᱫᱚ ᱜᱚᱞᱤᱭᱟᱛ ᱠᱟᱱᱟᱭ, ᱩᱱᱤ ᱢᱮᱛᱟᱭ ᱠᱟᱱᱟ, "ᱟᱢ ᱫᱚ ᱤᱧ ᱴᱷᱮᱡ ᱵᱚᱨᱞᱚᱝᱟᱱ ᱛᱮ, ᱟᱢ ᱫᱚ ᱤᱧ ᱥᱩᱨ ᱨᱮ ᱯᱷᱟᱞᱟᱣᱟᱱ ᱛᱮᱢ ᱦᱮᱡ ᱠᱟᱱᱟ, ᱢᱮᱱᱠᱷᱟᱱ ᱛᱮᱦᱮᱧ ᱤᱧ ᱫᱚ ᱯᱷᱟᱹᱫ ᱠᱚᱨᱮᱱ ᱤᱥᱥᱚᱨ ᱧᱩᱛᱩᱢ ᱛᱮᱧ ᱦᱮᱡ ᱠᱟᱱᱟ ᱟᱢ ᱥᱩᱨ ᱨᱮ, ᱟᱨ ᱯᱷᱟᱹᱫ ᱠᱚᱨᱮᱱ ᱤᱥᱥᱚᱨ ᱧᱩᱛᱩᱢ ᱛᱮᱧ ᱦᱮᱡ ᱠᱟᱱᱟ᱾" ᱢᱮᱛᱟᱜ ᱢᱮ, ᱚᱱᱟ ᱫᱚ ᱱᱚᱝᱠᱟᱱ ᱜᱷᱟᱢᱟᱥᱟᱱ ᱞᱟᱹᱲᱦᱟᱹᱭ ᱛᱟᱦᱮᱸ ᱠᱟᱱᱟ᱾ ᱡᱟᱦᱟᱸ ᱛᱤᱥ ᱠᱚ ᱦᱟᱱᱛᱮ ᱱᱟᱛᱮ ᱠᱚ ᱜᱚᱡ ᱜᱤᱰᱤ ᱦᱚᱪᱚᱜ ᱠᱟᱱᱟ ᱤᱥᱨᱟᱭᱮᱞ ᱨᱮᱱ ᱥᱮᱱᱟ ᱠᱚ, ᱢᱮᱛᱟᱜ ᱢᱮ ᱫᱟᱣᱩᱫ ᱥᱮᱫ ᱨᱮᱱ ᱠᱚ, ᱢᱮᱛᱟᱜ ᱢᱮ ᱫᱟᱣᱩᱫ ᱨᱮᱱ ᱟᱡ ᱫᱟᱫᱟ ᱛᱟᱠᱚ ᱛᱤᱱᱟᱹᱜ ᱠᱚ ᱛᱟᱦᱮᱸ ᱠᱟᱱᱟ, ᱚᱱᱛᱮᱱ ᱠᱚ ᱥᱮᱱᱟ ᱫᱚ, ᱚᱱᱛᱮᱱ ᱠᱚ ᱥᱤᱯᱟᱹᱦᱤ ᱠᱚᱫᱚ ᱠᱚ ᱮᱠᱫᱚᱢ ᱠᱚ ᱜᱚᱡ ᱜᱤᱰᱤ ᱦᱚᱪᱚᱜ ᱠᱟᱱᱟ᱾ ᱫᱟᱣᱩᱫ ᱚᱸᱰᱮᱭ ᱥᱩᱨ ᱠᱟᱱᱟ, ᱟᱡ ᱫᱟᱫᱟ ᱛᱟᱠᱚᱣᱟᱜ ᱢᱩᱥᱠᱤᱞᱟᱜ ᱧᱮᱞᱛᱮ, ᱟᱡ ᱫᱟᱫᱟ ᱛᱟᱠᱚ ᱠᱚ ᱞᱮᱴᱮᱡ ᱦᱚᱪᱚᱜ ᱠᱟᱱᱟ, ᱚᱱᱟ ᱠᱚ ᱢᱩᱥᱠᱤᱞ ᱧᱮᱞᱛᱮ ᱚᱸᱰᱮ ᱞᱟᱹᱲᱦᱟᱹᱭ ᱨᱮᱭᱟᱜ ᱢᱤᱫᱴᱮᱱ ᱢᱚᱱ ᱦᱮᱡ ᱟᱫᱮᱭᱟ᱾ ᱟᱨᱮ ᱢᱮᱱᱫᱟ, "ᱱᱩᱭ ᱢᱟᱨᱟᱝ ᱚᱠᱚᱡ ᱦᱚᱲ, ᱱᱩᱭ ᱫᱚᱧ ᱞᱮᱴᱮᱡᱮᱭᱟ, ᱱᱩᱭ ᱴᱷᱮᱡ ᱫᱚ ᱤᱧ ᱫᱚ ᱯᱷᱟᱹᱫ ᱠᱚᱨᱮ ᱤᱥᱥᱚᱨ ᱧᱩᱛᱩᱢ ᱛᱤᱧ ᱪᱟᱞᱟᱜ ᱠᱟᱱᱟ᱾" ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ ᱯᱟᱹᱦᱤᱞ ᱥᱟᱢᱩᱭᱮᱞ 17 ᱦᱟᱹᱴᱤᱧ ᱟᱨ ᱯᱟᱲᱦᱟᱣ ᱛᱮᱫ ᱫᱚ 45 ᱠᱟᱹᱞᱤ᱾ ᱚᱸᱰᱮ ᱚᱞ ᱟᱠᱟᱱᱟ, ᱢᱮᱱᱠᱷᱟᱱ ᱫᱟᱣᱩᱫ ᱫᱚ ᱩᱱᱤ ᱯᱷᱤᱞᱤᱥᱛᱤ ᱦᱚᱲᱮ ᱢᱮᱛᱟᱭ ᱠᱟᱱᱟ, "ᱟᱢ ᱫᱚ ᱛᱟᱨᱣᱟᱲᱤ ᱟᱨ ᱵᱚᱨᱞᱚᱝ ᱟᱨ ᱯᱷᱟᱞᱟᱣᱟᱱ ᱛᱮ ᱤᱧ ᱴᱷᱮᱱᱮᱢ ᱦᱤᱡᱩᱜ ᱠᱟᱱᱟ, ᱢᱮᱱᱠᱷᱟᱱ ᱤᱥᱨᱟᱭᱮᱞ ᱠᱚᱨᱮᱱ ᱞᱟᱹᱲᱦᱟᱹᱭ ᱟᱨ ᱯᱷᱟᱹᱫ ᱠᱚᱨᱮᱱ ᱤᱥᱥᱚᱨ ᱧᱩᱛᱩᱢ ᱛᱮ ᱟᱢ ᱴᱷᱮᱱᱤᱧ ᱦᱤᱡᱩᱜ ᱠᱟᱱᱟ᱾" ᱢᱮᱱᱫᱟ, "ᱤᱥᱨᱟᱭᱮᱞ ᱠᱚᱨᱮᱱ ᱞᱟᱹᱲᱦᱟᱹᱭ ᱟᱨ ᱯᱷᱟᱹᱫ ᱠᱚᱨᱮᱱ ᱤᱥᱥᱚᱨ ᱧᱩᱛᱩᱢ ᱛᱮᱜᱮ ᱟᱢ ᱴᱷᱮᱱᱤᱧ ᱪᱟᱞᱟᱜ ᱠᱟᱱᱟ, ᱚᱱᱮ ᱚᱠᱚᱭᱮᱢ ᱦᱮᱱᱚᱥᱛᱟᱣ ᱠᱟᱫᱮ᱾" ᱢᱮᱱᱫᱟ, ᱤᱥᱨᱟᱭᱮᱞ ᱠᱚᱨᱮᱱ ᱯᱨᱚᱵᱷᱩ ᱧᱩᱛᱩᱢ ᱛᱮ, ᱤᱥᱨᱟᱭᱮᱞ ᱠᱚᱨᱮᱱ ᱞᱟᱹᱲᱦᱟᱹᱭ ᱧᱩᱛᱩᱢ ᱛᱮ, ᱥᱚᱨᱵᱚᱥᱚᱠᱛᱤᱢᱟᱱ ᱤᱥᱥᱚᱨ ᱧᱩᱛᱩᱢ ᱛᱮ, ᱚᱠᱚᱭ ᱫᱚ ᱚᱛ ᱟᱨ ᱥᱮᱨᱢᱟᱭ ᱵᱮᱱᱟᱣ ᱠᱟᱜ, ᱩᱱᱤ ᱧᱩᱛᱩᱢ ᱛᱮ ᱟᱢ ᱴᱷᱮᱱᱤᱧ ᱦᱤᱡᱩᱜ ᱠᱟᱱᱟ᱾ ᱩᱱᱤ ᱚᱠᱚᱭ ᱜᱚᱞᱤᱭᱟᱛ ᱮ ᱛᱟᱦᱮᱸ ᱠᱟᱱᱟ, ᱩᱱᱤ ᱴᱷᱮᱡ ᱫᱚ ᱵᱚᱨᱞᱚᱝ ᱛᱟᱦᱮᱸ ᱠᱟᱱᱟ, ᱩᱱᱤ ᱴᱷᱮᱡ ᱫᱚ ᱯᱷᱟᱞᱟ ᱛᱟᱦᱮᱸ ᱠᱟᱱᱟ, ᱩᱱᱤ ᱴᱷᱮᱡ ᱫᱚ ᱞᱟᱹᱲᱦᱟᱹᱭᱟᱜ ᱟᱭᱢᱟ ᱩᱛᱟᱹᱨ ᱥᱟᱯᱟᱵ ᱛᱟᱦᱮᱸ ᱠᱟᱱᱟ᱾ ᱢᱮᱱᱠᱷᱟᱡ ᱫᱟᱣᱩᱫ ᱫᱚ ᱮᱠᱮᱱ ᱟᱡ ᱴᱷᱮᱡ ᱚᱱᱟ ᱜᱩᱞᱮᱞ ᱢᱤᱫᱴᱮᱡ ᱤᱫᱤ ᱟᱠᱟᱫᱼᱟ, ᱟᱨ ᱚᱱᱟ ᱜᱩᱞᱮᱞ ᱟᱱ ᱛᱮᱜᱮ, ᱜᱩᱞᱮᱞ ᱛᱤᱨᱮ ᱛᱟᱦᱮᱸ ᱠᱟᱱ ᱛᱟᱭᱟ, ᱟᱨ ᱪᱮᱫ ᱜᱮ ᱞᱟᱹᱲᱦᱟᱹᱭᱟᱜ ᱫᱚ ᱵᱟᱹᱱᱩᱜᱼᱟ᱾ ᱟᱨ ᱚᱱᱟ ᱠᱚ ᱧᱮᱞ ᱠᱟᱛᱮ ᱩᱱᱠᱩ ᱠᱚ ᱞᱟᱸᱫᱟᱭᱮᱫᱟ, "ᱱᱚᱣᱟ ᱛᱮᱢ ᱜᱚᱡ ᱞᱮᱭᱟ, ᱱᱚᱣᱟ ᱛᱮᱢ ᱞᱟᱜᱟ ᱞᱮᱭᱟ, ᱱᱚᱣᱟ ᱛᱮᱢ ᱞᱮᱴᱮᱡ ᱞᱮᱭᱟ, ᱢᱮᱱᱠᱷᱟᱱ ᱵᱟᱝ ᱦᱩᱭ ᱫᱟᱲᱮᱭᱟᱜᱼᱟ, ᱵᱟᱞᱮ ᱵᱚᱛᱚᱨᱚᱜᱼᱟ ᱟᱞᱮ ᱫᱚ, ᱫᱩ ᱪᱟᱞᱟᱜ ᱢᱮ ᱱᱚᱰᱮ ᱠᱷᱚᱡ᱾" ᱚᱱᱠᱟ ᱞᱮᱠᱟ ᱟᱭᱢᱟ ᱠᱟᱛᱷᱟ ᱠᱚ ᱢᱮᱛᱟᱣᱟᱭ ᱠᱟᱱᱟ᱾ ᱫᱟᱣᱩᱫ ᱮ ᱢᱮᱱᱫᱟ, "ᱯᱷᱟᱹᱫ ᱠᱚᱨᱮᱱ ᱤᱥᱥᱚᱨ ᱧᱩᱛᱩᱢ ᱛᱮ ᱛᱮᱦᱮᱧ ᱟᱢ ᱴᱷᱮᱱ ᱤᱧ ᱦᱮᱡ ᱠᱟᱱᱟ ᱟᱨ ᱟᱢᱤᱧ ᱞᱮᱴᱮᱡ ᱢᱮᱭᱟ᱾" ᱟᱨ ᱥᱟᱹᱨᱤᱜᱮ ᱤᱥᱥᱚᱨ ᱨᱮ ᱵᱷᱚᱨᱥᱟ ᱠᱟᱛᱮ, ᱟᱸᱥ ᱠᱟᱛᱮ, ᱚᱱᱟ ᱜᱩᱞᱮᱞ ᱛᱮ ᱚᱱᱟ ᱫᱷᱤᱨᱤ ᱛᱮ ᱢᱤᱫ ᱫᱚᱢᱮ ᱴᱩᱴᱤ ᱠᱮᱫᱮᱭᱟ ᱟᱨ ᱴᱩᱴᱤ ᱵᱷᱤᱸᱫᱟᱹᱲ ᱠᱮᱫᱮᱭᱟ ᱟᱨ ᱚᱸᱰᱮ ᱜᱮ ᱜᱚᱡ ᱠᱮᱫᱮᱭᱟ ᱩᱱᱤ ᱫᱚ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱯᱟᱴ ᱛᱮᱦᱮᱧ ᱪᱮᱫᱟᱜ ᱵᱚᱱ ᱪᱟᱨᱪᱟᱭᱮᱫᱟ ᱟᱨ ᱥᱮ ᱪᱮᱫᱟᱜ ᱱᱚᱣᱟ ᱢᱚᱛᱞᱚᱵ ᱨᱮ ᱛᱮᱦᱮᱧ ᱱᱚᱣᱟ ᱵᱷᱤᱰᱤᱭᱳ ᱦᱚᱛᱮ ᱛᱮᱧ ᱞᱟᱹᱭ ᱵᱚᱱ ᱠᱟᱱᱟ, ᱟᱢᱟᱜ ᱡᱤᱭᱚᱱ ᱨᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱯᱟᱥᱮᱡ ᱨᱩᱣᱟᱹ ᱦᱟᱹᱥᱩ ᱛᱮ ᱜᱚᱞᱤᱭᱟᱹᱛ ᱞᱮᱠᱟ ᱢᱟᱨᱟᱝ ᱠᱚᱡ ᱨᱩᱣᱟᱹ ᱦᱟᱹᱥᱩ ᱟᱢᱟᱜ ᱡᱤᱭᱚᱱ ᱨᱮ ᱦᱮᱡ ᱠᱟᱱᱟ᱾ ᱟᱢᱟᱜ ᱡᱤᱭᱚᱱ ᱨᱮ ᱨᱤᱱ ᱟᱨ ᱦᱟᱢᱟᱞ ᱵᱩᱡᱷᱟ, ᱩᱱᱤ ᱧᱮᱞᱚᱜ ᱠᱟᱱ ᱜᱚᱞᱤᱭᱟᱹᱛ ᱞᱮᱠᱟ ᱟᱹᱰᱤ ᱢᱟᱨᱟᱝᱟᱜ ᱨᱩᱣᱟᱹ ᱦᱟᱹᱥᱩ ᱦᱮᱡ ᱠᱟᱱᱟ ᱛᱮᱦᱮᱧ᱾ ᱟᱢᱟᱜ ᱜᱷᱟᱨᱚᱸᱡᱽ ᱨᱮ ᱵᱮᱥᱩᱞᱩᱠ, ᱢᱮᱛᱟᱜ ᱢᱮ, ᱧᱮᱞᱚᱜ ᱨᱮ ᱩᱱᱤ ᱜᱚᱞᱤᱭᱟᱹᱛ ᱞᱮᱠᱟ ᱟᱹᱰᱤ ᱢᱟᱨᱟᱝ ᱩᱥᱩᱞ ᱟᱨ ᱵᱷᱚᱭᱟᱱᱚᱠ ᱥᱛᱷᱤᱛᱤ ᱦᱮᱡ ᱠᱟᱱᱟ ᱟᱢᱟᱜ ᱜᱷᱟᱨᱚᱸᱡᱽ ᱨᱮ᱾ ᱪᱟᱦᱮ ᱫᱚ ᱚᱱᱟ ᱨᱩᱣᱟᱹ ᱦᱟᱹᱥᱩ ᱠᱟᱱ, ᱪᱟᱦᱮ ᱫᱚ ᱚᱱᱟ ᱨᱤᱱ ᱦᱟᱢᱟᱞ ᱵᱩᱡᱷᱟ ᱠᱟᱱ, ᱪᱟᱦᱮ ᱫᱚ ᱚᱱᱟ ᱜᱷᱟᱨᱚᱸᱡᱽ ᱨᱮᱭᱟᱜ ᱵᱮᱥᱩᱞᱩᱠ ᱠᱟᱱ, ᱪᱟᱦᱮ ᱫᱚ ᱚᱱᱟ ᱟᱹᱛᱩ ᱨᱮᱭᱟᱜ, ᱟᱢᱟᱜ ᱜᱷᱟᱨᱚᱸᱡᱽ ᱨᱮᱭᱟᱜ, ᱟᱢᱟᱜ ᱟᱹᱛᱩ ᱨᱮᱭᱟᱜ ᱡᱟᱦᱟᱸ ᱞᱮᱠᱟᱱᱟᱜ ᱜᱮ ᱥᱚᱢᱚᱥᱥᱟ ᱠᱟᱱ, ᱢᱮᱛᱟᱜ ᱢᱮ, ᱧᱮᱞᱚᱜ ᱨᱮᱫᱚ ᱩᱱᱤ ᱵᱷᱚᱭᱟᱱᱚᱠ ᱫᱟᱣᱩᱫ ᱥᱩᱨ ᱨᱮ ᱚᱠᱚᱭ ᱫᱚ ᱜᱚᱞᱤᱭᱟᱛ ᱮ ᱛᱟᱦᱮᱸ ᱠᱟᱱᱟ, ᱟᱹᱰᱤ ᱢᱟᱨᱟᱝ ᱠᱚᱡ ᱩᱱᱤ ᱨᱮᱱ ᱫᱩᱥᱢᱟᱱ ᱮ ᱛᱤᱸᱜᱩ ᱟᱠᱟᱱ ᱛᱟᱦᱮᱸᱱᱟ᱾ ᱚᱱᱠᱟᱜᱮ ᱟᱢᱟᱜ ᱡᱤᱭᱚᱱ ᱨᱮᱦᱚᱸ ᱨᱩᱣᱟᱹ ᱦᱟᱹᱥᱩ ᱫᱚ ᱟᱹᱰᱤ ᱢᱟᱨᱟᱝ ᱫᱩᱥᱢᱟᱱ ᱮ ᱛᱤᱸᱜᱩ ᱟᱠᱟᱱᱟ᱾ ᱨᱤᱱ ᱦᱟᱢᱟᱞ ᱵᱩᱡᱷᱟ ᱫᱚ ᱟᱢᱟᱜ ᱡᱤᱭᱚᱱ ᱨᱮ ᱟᱹᱰᱤ ᱢᱟᱨᱟᱝ ᱫᱩᱥᱢᱟᱱ ᱮ ᱛᱤᱸᱜᱩ ᱟᱠᱟᱱᱟ᱾ ᱜᱷᱟᱨᱚᱸᱡᱽ ᱨᱮᱭᱟᱜ ᱵᱮᱥᱩᱞᱩᱠ ᱫᱚ ᱟᱢᱟᱜ ᱡᱤᱭᱚᱱ ᱨᱮ ᱟᱹᱰᱤ ᱢᱟᱨᱟᱝ ᱫᱩᱥᱢᱟᱱ ᱮ ᱛᱤᱸᱜᱩ ᱟᱠᱟᱱᱟ᱾ ᱛᱮᱦᱮᱧ ᱯᱷᱟᱹᱫ ᱠᱚᱨᱮᱱ ᱤᱥᱥᱚᱨ ᱧᱩᱛᱩᱢ ᱛᱮ ᱚᱱᱟ ᱨᱤᱱ ᱦᱟᱢᱟᱞ ᱵᱩᱡᱷᱟ ᱞᱟᱹᱜᱤᱫ ᱥᱩᱨᱩᱜ ᱢᱮ᱾ ᱟᱢᱟᱜ ᱨᱩᱣᱟᱹ ᱦᱟᱹᱥᱩ ᱥᱩᱨ ᱨᱮ ᱯᱷᱟᱹᱫ ᱠᱚᱨᱮᱱ ᱤᱥᱥᱚᱨ ᱧᱩᱛᱩᱢ ᱛᱮ ᱥᱩᱨᱩᱜ ᱢᱮ᱾ ᱟᱢᱟᱜ ᱜᱷᱟᱨᱚᱸᱡᱽ ᱨᱮᱭᱟᱜ ᱵᱮᱥᱩᱞᱩᱠ ᱞᱟᱹᱜᱤᱫ ᱯᱷᱟᱹᱫ ᱠᱚᱨᱮᱱ ᱤᱥᱥᱚᱨ ᱧᱩᱛᱩᱢ ᱛᱮ ᱥᱩᱨᱩᱜ ᱢᱮ᱾ ᱥᱟᱹᱨᱤᱜᱮ ᱚᱱᱮ ᱫᱟᱣᱩᱫ ᱩᱱᱤ ᱜᱚᱞᱤᱭᱟᱛ ᱮ ᱞᱮᱴᱮᱡ ᱠᱮᱫᱮᱭᱟ, ᱟᱨᱮ ᱵᱷᱤᱸᱫᱟᱹᱲ ᱠᱮᱫᱮᱭᱟ, ᱟᱨᱮ ᱜᱚᱡ ᱠᱮᱫᱮᱭᱟ, ᱟᱨ ᱟᱡ ᱫᱟᱫᱟ ᱛᱟᱠᱚᱭ ᱡᱤᱛᱟᱹᱣ ᱦᱚᱪᱚ ᱠᱮᱫ ᱠᱚᱣᱟ᱾ ᱟᱨ ᱯᱷᱤᱞᱤᱥᱛᱤᱱ ᱨᱮᱱ ᱡᱚᱛᱚ ᱥᱮᱱᱟ ᱫᱚ ᱠᱚ ᱫᱟᱹᱲ ᱪᱟᱵᱟ ᱠᱮᱫᱟ ᱚᱸᱰᱮ ᱠᱷᱚᱡ᱾ ᱯᱷᱤᱞᱤᱥᱛᱤᱱ ᱨᱮᱱ ᱡᱚᱛᱚ ᱥᱤᱯᱟᱹᱦᱤ ᱫᱚᱠᱚ ᱫᱟᱹᱲ ᱪᱟᱵᱟ ᱠᱮᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱠᱷᱨᱤᱥᱴᱟᱱ ᱡᱤᱭᱚᱱ ᱨᱮ, ᱛᱮᱦᱮᱧ ᱱᱚᱣᱟ ᱢᱟᱹᱥᱤᱦᱤ ᱡᱤᱭᱚᱱ ᱨᱮ ᱟᱹᱰᱤ ᱢᱩᱥᱠᱤᱞᱟᱜ ᱚᱵᱚᱥᱛᱷᱟ ᱠᱚ ᱦᱤᱡᱩᱜ ᱠᱟᱱᱟ᱾ ᱩᱱᱤ ᱜᱚᱞᱤᱭᱟᱛ ᱫᱩᱥᱢᱟᱱ ᱚᱠᱟ ᱫᱚ ᱤᱥᱨᱟᱭᱮᱞ ᱠᱚᱨᱮᱱᱮ ᱛᱟᱦᱮᱸ ᱠᱟᱱ ᱦᱚᱲ ᱫᱚ ᱫᱟᱦᱟ ᱫᱤᱥᱮ ᱜᱚᱡ ᱪᱟᱵᱟᱭᱮᱫ ᱠᱚ ᱛᱟᱦᱮᱸ, ᱦᱟᱱᱛᱮ ᱱᱟᱛᱮ ᱜᱚᱡ ᱪᱟᱵᱟᱭᱮᱫ ᱠᱚ ᱛᱟᱦᱮᱸᱧᱟ᱾ ᱟᱨ ᱟᱹᱰᱤ ᱟᱸᱴ ᱠᱚ ᱵᱚᱛᱚᱨᱚᱜ ᱠᱟᱱ ᱛᱟᱦᱮᱸ, ᱯᱟᱹᱪᱷᱞᱟᱹᱣ ᱤᱫᱤᱜ ᱠᱟᱱ ᱛᱟᱦᱮᱸ ᱠᱚ ᱤᱥᱨᱟᱭᱮᱞ ᱠᱚ ᱟᱠᱚᱣᱟᱜ ᱚᱲᱟᱜ ᱥᱮᱫ ᱜᱮ᱾ ᱫᱟᱣᱩᱫ ᱮ ᱦᱮᱡ ᱮᱱᱟ᱾ ᱵᱟᱝ ᱫᱚ ᱵᱚᱨᱞᱚᱝ ᱛᱟᱦᱮᱸ ᱠᱟᱱ ᱩᱱᱤᱭᱟᱜ ᱛᱤ ᱨᱮ, ᱵᱟᱝ ᱫᱚ ᱯᱷᱟᱞᱟ ᱛᱟᱦᱮᱸ ᱠᱟᱱ ᱩᱱᱤᱭᱟᱜ ᱛᱤ ᱨᱮ, ᱵᱟᱝ ᱫᱚ ᱵᱟᱱᱫᱩᱠ ᱛᱟᱦᱮᱸ ᱠᱟᱱ ᱩᱱᱤᱭᱟᱜ ᱛᱤ ᱨᱮ, ᱵᱟᱝ ᱫᱚ ᱴᱷᱮᱸᱜᱟ ᱛᱟᱦᱮᱸ ᱠᱟᱱ ᱩᱱᱤᱭᱟᱜ ᱛᱤ ᱨᱮ᱾ ᱤᱥᱚᱨᱟᱜ ᱵᱷᱚᱨᱥᱟ ᱠᱟᱛᱮ ᱚᱸᱰᱮ ᱜᱚᱞᱤᱭᱟᱛ ᱴᱷᱮᱡ ᱮ ᱥᱩᱨ ᱮᱱᱟ ᱟᱨᱮ ᱞᱮᱴᱮᱡ ᱵᱷᱤᱸᱫᱟᱹᱲ ᱠᱮᱫᱮᱭᱟ ᱟᱨ ᱩᱱᱤ ᱫᱚᱭ ᱜᱚᱡ ᱠᱮᱫᱮᱭᱟ ᱟᱨᱮ ᱡᱤᱛᱟᱹᱣ ᱦᱚᱪᱚ ᱠᱮᱫ ᱠᱚᱣᱟ ᱟᱡᱨᱮᱱ ᱫᱟᱫᱟ ᱛᱟᱠᱚ, ᱟᱡᱨᱮᱱ ᱵᱚᱭᱦᱟ ᱛᱟᱠᱚ, ᱟᱨ ᱚᱱᱟ ᱫᱤᱥᱚᱢ ᱨᱮᱱ ᱥᱟᱩᱞ ᱨᱟᱡᱟ ᱚᱠᱚᱭ ᱛᱟᱦᱮᱸ ᱠᱟᱱ, ᱩᱱᱤ ᱫᱚᱭ ᱡᱤᱛᱟᱹᱣ ᱦᱚᱪᱚ ᱠᱮᱫᱮᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢᱟᱜ ᱢᱩᱥᱠᱤᱞ ᱠᱷᱚᱡ ᱦᱚᱸ, ᱟᱢᱟᱜ ᱨᱩᱣᱟᱹ ᱦᱟᱹᱥᱩ ᱠᱷᱚᱡ ᱦᱚᱸ, ᱟᱢᱟᱜ ᱫᱩᱠ ᱠᱚᱥᱴᱚ ᱠᱷᱚᱡ ᱦᱚᱸ ᱯᱨᱚᱵᱷᱩ ᱡᱤᱥᱩ ᱢᱟᱹᱥᱤ ᱧᱩᱛᱩᱢ ᱛᱮ ᱛᱮᱦᱮᱧ ᱟᱢ ᱥᱩᱨᱩᱜ ᱢᱮ, ᱚᱱᱟ ᱠᱷᱚᱡ ᱡᱤᱛᱟᱹᱣ ᱮᱢ ᱧᱟᱢᱟ᱾ ᱫᱟᱣᱩᱫ ᱪᱮᱫ ᱞᱮᱠᱟᱭ ᱥᱩᱨ ᱮᱱᱟ? ᱫᱟᱣᱩᱫ ᱪᱮᱫ ᱞᱮᱠᱟᱭ ᱥᱩᱨ ᱮᱱᱟ? ᱤᱥᱚᱨ ᱵᱷᱚᱨᱥᱟ ᱛᱮ ᱩᱱᱤ ᱜᱚᱞᱤᱭᱟᱛ ᱴᱷᱮᱡ ᱞᱟᱹᱲᱦᱟᱹᱭ ᱞᱟᱹᱜᱤᱫ ᱤᱥᱚᱨᱟᱜ ᱵᱷᱚᱨᱥᱟ ᱠᱟᱛᱮ ᱮ ᱥᱩᱨ ᱮᱱᱟ᱾ ᱯᱷᱟᱹᱫ ᱠᱚᱨᱮᱱ ᱤᱥᱚᱨ ᱧᱩᱛᱩᱢ ᱛᱮᱭ ᱥᱩᱨ ᱮᱱᱟ ᱚᱸᱰᱮ᱾ ᱛᱮᱦᱮᱧ ᱟᱢᱟᱜ ᱨᱩᱣᱟᱹ ᱦᱟᱹᱥᱩ ᱨᱮᱦᱚᱸ ᱚᱱᱠᱟ ᱜᱮ ᱛᱤᱸᱜᱩ ᱫᱟᱨᱟᱢ ᱢᱮ, ᱯᱷᱟᱹᱫ ᱠᱚᱨᱮᱱ ᱤᱥᱚᱨ ᱧᱩᱛᱩᱢ ᱛᱮ ᱚᱱᱟ ᱛᱤᱸᱜᱩ ᱫᱟᱨᱟᱢ ᱢᱮ᱾ ᱨᱤᱱ ᱟᱨ ᱦᱟᱢᱟᱞ ᱵᱚᱡᱷᱟ ᱚᱠᱟ ᱠᱟᱱ, ᱚᱱᱟ ᱫᱚ ᱯᱷᱟᱹᱫ ᱠᱚᱨᱮᱱ ᱤᱥᱚᱨ ᱧᱩᱛᱩᱢ ᱛᱮ ᱛᱤᱸᱜᱩ ᱫᱟᱨᱟᱢ ᱢᱮ᱾ ᱜᱷᱟᱨᱚᱸᱡᱽ ᱨᱮᱭᱟᱜ ᱵᱮᱥᱩᱞᱩᱠ ᱚᱠᱟ ᱠᱟᱱ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱟᱢᱟᱜ ᱡᱤᱭᱚᱱ ᱨᱮ ᱚᱠᱟ ᱢᱩᱥᱠᱤᱞᱟᱜ ᱥᱮ ᱚᱱᱟ ᱟᱠᱚᱴᱟᱜ ᱚᱠᱟ ᱠᱟᱱ, ᱚᱱᱟ ᱫᱚ ᱯᱷᱟᱹᱫ ᱠᱚᱨᱮᱱ ᱤᱥᱚᱨ ᱧᱩᱛᱩᱢ ᱛᱮ ᱛᱤᱸᱜᱩ ᱫᱟᱨᱟᱢ ᱢᱮ᱾ ᱟᱢ ᱠᱷᱟᱹᱴᱤ ᱜᱮ ᱡᱤᱛᱟᱹᱣ ᱮᱢ ᱧᱟᱢᱟ᱾ ᱱᱚᱣᱟ ᱛᱮᱦᱮᱧ ᱥᱚᱥᱛᱚᱨᱮ ᱢᱮᱛᱟᱣᱟᱵᱚᱱ ᱠᱟᱱᱟ᱾ ᱱᱚᱣᱟ ᱯᱟᱴ ᱛᱮ ᱟᱢ ᱵᱷᱚᱨᱥᱟᱭ ᱪᱮᱫ ᱟᱢ ᱠᱟᱱᱟ᱾ ᱟᱞᱚᱢ ᱵᱚᱛᱚᱨᱚᱜᱼᱟ, ᱟᱥ ᱟᱞᱚᱢ ᱪᱟᱵᱟᱭ ᱛᱟᱢᱟ, ᱟᱢ ᱠᱷᱟᱹᱴᱤ ᱜᱮ ᱡᱤᱛᱟᱹᱣ ᱮᱢ ᱧᱟᱢᱟ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ, ᱟᱨᱮ ᱫᱟᱭᱟ ᱯᱮ ᱢᱟ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱵᱷᱤᱰᱤᱭᱳ ᱧᱮᱞ ᱠᱟᱛᱮ ᱟᱹᱰᱤ ᱢᱚᱸᱡᱽ ᱛᱮᱢ ᱵᱟᱰᱟᱭ ᱠᱟᱜᱼᱟ ᱟᱨ ᱵᱷᱚᱨᱥᱟ ᱮᱢ ᱪᱮᱫ ᱠᱟᱜᱼᱟ᱾ ᱛᱮᱦᱮᱧ ᱤᱥᱚᱨ ᱫᱚ ᱫᱩᱞᱟᱹᱲᱤᱡ ᱠᱟᱱᱟᱭ᱾ ᱤᱥᱚᱨ ᱵᱷᱚᱨᱥᱟ ᱠᱟᱛᱮ ᱡᱩᱫᱤ ᱟᱢ ᱴᱷᱮᱱ ᱥᱩᱨ ᱞᱮᱱᱠᱷᱟᱡ, ᱚᱱᱟ ᱤᱥᱚᱨ ᱵᱷᱚᱨᱥᱟ ᱠᱟᱛᱮ ᱚᱱᱟ ᱫᱩᱠ, ᱚᱱᱟ ᱛᱟᱠᱞᱤᱯ, ᱚᱱᱟ ᱠᱚᱥᱴᱚ ᱚᱠᱟ ᱟᱢᱟᱜ ᱡᱤᱭᱚᱱ ᱨᱮ ᱠᱟᱱ, ᱚᱸᱰᱮᱢ ᱥᱩᱨ ᱞᱮᱱᱠᱷᱟᱡ ᱫᱚ ᱠᱷᱟᱹᱴᱤ ᱜᱮ ᱪᱟᱵᱟᱜᱼᱟ, ᱡᱤᱛᱟᱹᱣ ᱮᱢ ᱧᱟᱢᱟ᱾ ᱤᱥᱨᱟᱭᱮᱞ ᱠᱚ ᱪᱮᱫ ᱞᱮᱠᱟ ᱠᱚ ᱡᱤᱛᱟᱹᱣ ᱮᱱᱟ, ᱫᱟᱣᱩᱫ ᱪᱮᱫ ᱞᱮᱠᱟᱭ ᱡᱤᱛᱟᱹᱣ ᱮᱱᱟ, ᱟᱡ ᱨᱮᱱ ᱫᱟᱫᱟ ᱛᱟᱠᱚᱭ ᱡᱤᱛᱟᱹᱣ ᱦᱚᱪᱚ ᱠᱮᱫ ᱠᱚᱣᱟ᱾ ᱚᱱᱠᱟ ᱞᱮᱠᱟᱜᱮ ᱟᱢᱟᱜ ᱜᱷᱟᱨᱚᱸᱡᱽ ᱥᱩᱞᱩᱠ ᱥᱮᱫ ᱮᱢ ᱟᱹᱜᱩᱭᱟ, ᱟᱢᱨᱮᱱ ᱵᱚᱭᱦᱟ ᱠᱚ ᱟᱢᱮᱢ ᱡᱤᱛᱟᱹᱣ ᱦᱚᱪᱚ ᱠᱚᱣᱟ, ᱟᱢᱟᱜ ᱯᱚᱨᱤᱵᱟᱨ ᱨᱮ ᱵᱚᱫᱚᱞ ᱦᱤᱡᱩᱜᱼᱟ᱾ ᱢᱮᱱᱠᱷᱟᱱ ᱯᱷᱟᱹᱫ ᱠᱚᱨᱮᱱ ᱤᱥᱚᱨ ᱧᱩᱛᱩᱢ ᱛᱮ ᱥᱩᱨᱩᱜ ᱢᱮ, ᱚᱱᱟ ᱨᱩᱣᱟᱹ ᱦᱟᱹᱥᱩ ᱴᱷᱮᱡ, ᱚᱱᱟ ᱨᱤᱱ ᱦᱟᱢᱟᱞ ᱵᱚᱡᱷᱟ ᱴᱷᱮᱡ, ᱚᱱᱟ ᱫᱩᱠ ᱠᱚᱥᱴᱚ ᱴᱷᱮᱡ ᱟᱢᱟᱜ ᱡᱤᱭᱚᱱ, ᱟᱢᱟᱜ ᱜᱷᱟᱨᱚᱸᱡᱽ ᱠᱷᱟᱹᱴᱤ ᱜᱮ ᱵᱚᱫᱚᱞᱚᱜᱼᱟ᱾ ᱱᱚᱣᱟ ᱵᱷᱤᱰᱤᱭᱳ ᱧᱮᱞ ᱠᱟᱛᱮ ᱟᱹᱰᱤ ᱢᱚᱸᱡᱽ ᱮᱢ ᱟᱹᱭᱠᱟᱹᱣ ᱠᱟᱜ ᱠᱷᱟᱡ, ᱢᱟ ᱟᱨᱦᱚᱸ ᱵᱷᱤᱰᱤᱭᱳ ᱠᱚ ᱵᱟᱰᱟᱭ ᱞᱟᱹᱜᱤᱫ ᱥᱮ ᱧᱮᱞ ᱞᱟᱹᱜᱤᱫ ᱢᱟ ᱱᱚᱣᱟ ᱪᱮᱱᱮᱞ ᱫᱚ ᱥᱟᱵᱥᱠᱨᱟᱭᱤᱵ ᱠᱟᱜ ᱢᱮ᱾ ᱯᱩᱥᱴᱟᱹᱣ ᱛᱤᱧ ᱵᱟᱰᱟᱭ ᱦᱚᱪᱚᱭᱮᱫ ᱵᱚᱱ ᱠᱟᱱᱟ, ᱱᱚᱣᱟ ᱵᱷᱤᱰᱤᱭᱳ ᱛᱤᱱᱟᱹᱜ ᱯᱮ ᱥᱟᱵᱥᱠᱨᱟᱭᱤᱵ ᱠᱟᱜ, ᱟᱯᱮ ᱡᱚᱛᱚ ᱵᱚᱭᱦᱟ ᱢᱤᱥᱨᱟ ᱠᱚ ᱟᱞᱮᱭᱟᱜ ᱱᱚᱣᱟ ᱴᱤᱢ ᱥᱮᱫ ᱠᱷᱚᱡ ᱟᱹᱰᱤ ᱟᱹᱰᱤ ᱥᱟᱨᱦᱟᱣ, ᱟᱹᱰᱤ ᱢᱟᱹᱦᱤ ᱥᱟᱨᱦᱟᱣ ᱟᱨ ᱥᱟᱵᱟᱥᱤ ᱦᱩᱭᱩᱜ ᱟᱨ ᱟᱹᱰᱤ ᱫᱷᱚᱱᱭᱚᱵᱟᱫ, ᱤᱥᱚᱨ ᱟᱯᱮ ᱜᱚᱲᱚ ᱟᱨᱮ ᱵᱷᱚᱨ ᱯᱮ ᱢᱟ᱾ ᱟᱨ ᱛᱤᱱᱟᱹᱜ ᱫᱚ ᱵᱟᱯᱮ ᱥᱟᱵᱥᱠᱨᱟᱭᱤᱵ ᱠᱟᱜ ᱢᱟ, ᱥᱟᱵᱥᱠᱨᱟᱭᱤᱵ ᱯᱮ, ᱱᱚᱣᱟ ᱵᱷᱤᱰᱤᱭᱳ ᱥᱮᱭᱟᱨ ᱢᱮ, ᱢᱤᱫ ᱮᱴᱟᱜ ᱠᱚ ᱵᱟᱰᱟᱭ ᱦᱚᱪᱚ ᱠᱚᱢ, ᱟᱨ ᱚᱱᱠᱟ ᱞᱮᱠᱟᱛᱮ ᱤᱥᱚᱨᱟᱜ ᱠᱟᱛᱷᱟ ᱯᱟᱥᱱᱟᱣ ᱨᱮ ᱢᱤᱫᱴᱮᱡ ᱵᱷᱟᱹᱜᱤᱫᱟᱨᱤ ᱦᱩᱭᱩᱜ ᱢᱮ, ᱡᱮᱢᱚᱱ ᱤᱥᱚᱨ ᱥᱮᱫ ᱠᱷᱚᱡ ᱡᱤᱭᱚᱱ ᱨᱮᱭᱟᱜ ᱡᱤᱛ ᱴᱩᱯᱨᱤᱢ ᱧᱟᱢ ᱟᱨ ᱟᱢᱮ ᱫᱟᱭᱟᱣᱟᱢ ᱟᱨ ᱟᱢᱟᱜ ᱜᱷᱟᱨᱚᱸᱡᱽ ᱫᱚ ᱟᱹᱰᱤ ᱢᱟᱨᱥᱟᱞ ᱟᱠᱟᱱ ᱛᱟᱦᱮᱱ᱾ ᱡᱩᱫᱤ ᱟᱢᱟᱜ ᱜᱷᱟᱨᱚᱸᱡᱽ ᱨᱮᱭᱟᱜ ᱡᱟᱦᱟᱱᱟᱜ ᱱᱮᱦᱚᱨ ᱠᱚ ᱢᱮᱱᱟᱜ ᱠᱷᱟᱡ, ᱧᱮᱞᱚᱜ ᱠᱟᱱ ᱱᱚᱢᱵᱚᱨ ᱨᱮ ᱟᱢ ᱦᱚᱸ ᱯᱷᱳᱱ ᱠᱟᱛᱮ ᱥᱚᱢᱯᱚᱨᱠ ᱢᱮ᱾ ᱱᱚᱣᱟ ᱴᱤᱢ ᱨᱮ ᱪᱮᱫ ᱞᱮᱠᱟ ᱥᱮᱞᱮᱫᱚᱜ ᱦᱩᱭᱩᱜᱼᱟ, ᱱᱚᱣᱟ ᱨᱮᱫᱚ 24 ᱜᱷᱚᱱᱴᱟ ᱠᱚᱭ ᱡᱚᱝ ᱨᱮᱭᱟᱜ ᱥᱟᱨᱵᱷᱤᱥ ᱪᱟᱞᱟᱜ ᱠᱟᱱᱟ᱾ ᱟᱢ ᱦᱚᱸ ᱟᱢᱟᱜ ᱱᱮᱦᱚᱨᱮᱢ ᱫᱚᱦᱚ ᱫᱟᱲᱮᱭᱟᱜᱼᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱞᱮᱭᱟᱜ ᱱᱚᱣᱟ ᱴᱤᱢ ᱥᱮᱫ ᱠᱷᱚᱡ ᱟᱯᱮ ᱡᱚᱛᱚ ᱠᱚ ᱟᱹᱰᱤ ᱨᱟᱹᱥᱠᱟᱹ ᱥᱟᱞᱟᱜ ᱡᱚᱭ ᱢᱟᱹᱥᱤ ᱠᱤ, ᱡᱤᱥᱩ ᱢᱟᱨᱟᱝ᱾